ᱱᱚᱜᱼᱚᱭ ᱧᱮᱞ ᱛᱟᱵᱚᱱ ᱯᱮ, ᱱᱚᱰᱮ ᱯᱟᱨᱜᱟᱱᱟ ᱚᱞ ᱢᱮᱱᱟᱜᱼᱟ, ᱯᱟᱨᱜᱟᱱᱟ ᱚᱞ ᱢᱮᱱᱟᱜᱼᱟ᱾ ᱟᱨ ᱱᱚᱣᱟ ᱫᱚ ᱢᱤᱫᱴᱮᱱ ᱞᱩᱥᱮᱱᱴ ᱵᱳᱭ ᱨᱮᱧ ᱧᱟᱢ ᱠᱟᱫᱟ᱾ ᱟᱵᱚ ᱵᱚᱱ ᱵᱟᱰᱟᱭ ᱜᱮᱭᱟ ᱡᱮ ᱯᱟᱨᱜᱟᱱᱟ ᱥᱤᱥᱴᱮᱢ ᱢᱮᱱᱟᱜ ᱛᱟᱵᱚᱱᱟ, ᱟᱹᱰᱤ ᱥᱮᱫᱟᱭ ᱠᱷᱚᱱ ᱜᱮ ᱢᱮᱱᱟᱜ ᱛᱟᱵᱚᱱᱟ᱾ ᱢᱮᱱᱠᱷᱟᱱ ᱪᱮᱫ ᱱᱚᱣᱟ ᱯᱮ ᱵᱟᱰᱟᱭᱟ ᱡᱮ ᱡᱩᱢᱤ ᱨᱮᱭᱟᱜ ᱡᱟᱦᱟᱸ ᱟᱵᱚ ᱞᱮᱠᱷᱟ ᱢᱮᱱᱟᱜᱼᱟ, ᱱᱚᱣᱟ ᱫᱚ ᱯᱟᱨᱜᱟᱱᱟ ᱦᱤᱥᱟᱹᱵ ᱛᱮᱠᱚ ᱞᱮᱠᱷᱟᱭᱮᱫ ᱠᱟᱱ ᱛᱟᱦᱮᱱᱟ? ᱛᱚ ᱢᱟᱲᱟᱝ ᱫᱚᱧ ᱞᱟᱹᱭ ᱯᱮᱭᱟ ᱱᱤᱭᱟᱹ ᱫᱚ ᱪᱮᱫ ᱵᱳᱭ ᱨᱮ ᱧᱟᱢ ᱟᱠᱟᱱᱟ ᱱᱤᱭᱟᱹ ᱯᱟᱨᱜᱟᱱᱟ ᱫᱚ᱾ ᱱᱚᱜᱼᱚᱭ ᱯᱮ ᱧᱮᱞᱮᱫ ᱠᱟᱱ ᱜᱮᱭᱟ, ᱱᱚᱣᱟ ᱫᱚ ᱞᱩᱥᱮᱱᱴ ᱵᱳᱭ ᱠᱟᱱᱟ᱾ ᱱᱚᱜᱼᱚᱭ ᱡᱮᱱᱟᱨᱮᱞ ᱱᱚᱞᱮᱡᱽ, ᱱᱤᱭᱟᱹ ᱵᱳᱭ ᱫᱚ ᱤᱱᱰᱤᱭᱟ ᱨᱮᱭᱟᱜ ᱡᱚᱛᱚ ᱠᱷᱚᱱ ᱵᱮᱥᱴ, ᱟᱹᱰᱤ ᱢᱚᱡᱽ ᱵᱳᱭ ᱠᱟᱱᱟ, ᱱᱟᱯᱟᱭ ᱵᱳᱭ ᱠᱟᱱᱟ ᱯᱟᱲᱦᱟᱜ ᱞᱟᱹᱜᱤᱫ, ᱜᱤᱫᱽᱨᱟᱹ ᱠᱚ ᱞᱟᱹᱜᱤᱫ ᱞᱩᱥᱮᱱᱴ ᱨᱮᱭᱟᱜ᱾ ᱟᱨ ᱱᱚᱣᱟ ᱫᱚᱵᱚᱱ ᱧᱮᱞᱟ ᱱᱚᱜᱼᱚᱭ ᱢᱟᱨᱟᱴᱷᱟ, ᱡᱟᱦᱟᱸ ᱢᱟᱨᱟᱴᱷᱟ ᱥᱴᱮᱴ ᱢᱮᱱᱟᱜᱼᱟ, ᱱᱚᱜᱼᱚᱭ 1674 ᱠᱷᱚᱱ 1720, ᱱᱤᱭᱟᱹ ᱵᱷᱤᱛᱨᱤ ᱨᱮ᱾ ᱛᱚ ᱱᱚᱜᱼᱚᱭ ᱦᱮᱡ ᱮᱱᱟ ᱱᱚᱰᱮ ᱥᱤᱵᱟᱡᱤ, ᱥᱤᱵᱟᱡᱤ ᱦᱮᱡ ᱮᱱᱟ, ᱥᱤᱵᱟᱡᱤᱭᱟᱜ ᱱᱚᱜᱼᱚᱭ ᱮᱰᱢᱤᱱᱤᱥᱴᱨᱮᱥᱚᱱ ᱡᱟᱦᱟᱸ ᱢᱮᱱᱟᱜᱼᱟ, ᱩᱱᱤᱭᱟᱜ ᱡᱟᱦᱟᱸ ᱫᱚ ᱥᱤᱵᱟᱡᱤᱭᱟᱜ ᱮᱰᱢᱤᱱᱤᱥᱴᱨᱮᱥᱚᱱ, ᱱᱚᱣᱟ ᱨᱮ ᱩᱱᱤ ᱡᱟᱦᱟᱸ ᱰᱤᱵᱷᱟᱭᱰᱮᱰ ᱟᱠᱟᱫᱼᱟ ᱵᱟᱨᱭᱟ ᱡᱩᱢᱤ ᱡᱟᱭᱜᱟ ᱵᱮᱯᱟᱨ ᱛᱮ, ᱚᱱᱟ ᱵᱷᱤᱛᱨᱤ ᱨᱮ ᱢᱤᱫᱴᱮᱱ ᱦᱩᱭᱱᱟ ᱱᱚᱜᱼᱚᱭ ᱯᱟᱨᱜᱟᱱᱟᱥ᱾ ᱱᱚᱜᱼᱚᱭ ᱯᱮ ᱧᱮᱞ ᱧᱟᱢᱮᱫ ᱠᱟᱱ ᱜᱮᱭᱟ, ᱯᱟᱨᱜᱟᱱᱟᱥ ᱚᱞ ᱢᱮᱱᱟᱜᱼᱟ ᱚᱸᱰᱮ, ᱯᱟᱨᱜᱟᱱᱟᱥ᱾ ᱛᱚ ᱱᱚᱜᱼᱚᱭ ᱯᱟᱨᱜᱟᱱᱟ ᱛᱮ ᱟᱵᱚᱣᱟᱜ ᱡᱩᱢᱤ ᱡᱟᱭᱜᱟ ᱫᱚ ᱦᱟᱹᱴᱤᱧᱚᱜ ᱠᱟᱱ ᱛᱟᱦᱮᱱᱟ᱾ ᱞᱟᱦᱟ ᱛᱮᱫᱚ ᱡᱩᱢᱤ ᱡᱟᱭᱜᱟ ᱠᱚ ᱦᱟᱹᱴᱤᱧᱮᱫ ᱠᱟᱱ ᱛᱟᱦᱮᱱᱟ ᱯᱟᱨᱜᱟᱱᱟ ᱛᱮ᱾ ᱡᱚᱛᱚ ᱦᱚᱲ ᱯᱮ ᱵᱟᱰᱟᱭ ᱛᱟᱵᱚᱱᱟ ᱡᱮ ᱡᱩᱢᱤ ᱡᱟᱭᱜᱟ ᱫᱚ LR, RS ᱱᱚᱝᱠᱟ ᱞᱮᱠᱟᱛᱮ ᱠᱷᱚᱛᱤᱭᱟᱱ ᱦᱟᱹᱴᱤᱧᱚᱜᱼᱟ ᱟᱨ ᱱᱚᱝᱠᱟ ᱞᱮᱠᱟᱛᱮ ᱡᱩᱢᱤ ᱠᱚ ᱦᱟᱹᱴᱤᱧᱟᱠᱚ᱾ ᱟᱨ ᱚᱱᱟ ᱵᱷᱤᱛᱨᱤ ᱨᱮ ᱢᱚᱣᱡᱟ, ᱢᱟᱱᱮ ᱯᱷᱟᱞᱱᱟ ᱢᱚᱣᱡᱟ ᱨᱮᱭᱟᱜ ᱡᱩᱢᱤ ᱠᱟᱱᱟ, ᱚᱱᱟ ᱵᱷᱤᱛᱨᱤ ᱨᱮ GL number, ᱱᱤᱭᱟᱹ ᱛᱮᱜᱮ ᱡᱩᱢᱤ ᱫᱚ ᱦᱟᱹᱴᱤᱧᱚᱜᱼᱟ, ᱵᱟᱰᱟᱭᱟᱵᱚᱱ᱾ ᱢᱮᱱᱠᱷᱟᱱ ᱱᱚᱣᱟ ᱠᱚ ᱢᱟᱲᱟᱝ ᱞᱟᱦᱟᱨᱮ ᱡᱚᱠᱷᱚᱱ ᱢᱚᱣᱡᱟ ᱵᱟᱠᱚ ᱛᱮᱭᱟᱨ ᱠᱟᱫ ᱛᱟᱦᱮᱱᱟ, LR, RS, ᱱᱚᱣᱟ ᱠᱚ ᱠᱷᱚᱛᱤᱭᱟᱱ ᱵᱟᱝ ᱛᱟᱦᱮᱸ ᱠᱟᱱᱟ ᱥᱮ ᱱᱚᱣᱟ ᱠᱚ ᱫᱚᱞᱤᱞ ᱵᱟᱝ ᱛᱟᱦᱮᱸ ᱠᱟᱱᱟ, ᱩᱱ ᱚᱠᱛᱚ ᱨᱮᱫᱚ ᱪᱮᱫ ᱛᱮᱠᱚ ᱦᱟᱹᱴᱤᱧᱮᱫ ᱠᱟᱱ ᱛᱟᱦᱮᱱᱟ ᱵᱟᱰᱟᱭᱟᱯᱮ? ᱩᱱ ᱚᱠᱛᱮ ᱫᱚ ᱱᱚᱣᱟ ᱯᱟᱨᱜᱟᱱᱟ ᱥᱤᱥᱴᱮᱢ ᱛᱮᱠᱚ ᱦᱟᱹᱴᱤᱧᱮᱫ ᱠᱟᱱ ᱛᱟᱦᱮᱱᱟ ᱡᱩᱢᱤ ᱫᱚ᱾ ᱪᱮᱫ ᱞᱮᱠᱟ ᱱᱤᱛᱚᱜ ᱢᱟᱱᱮ ᱯᱷᱟᱞᱱᱟ ᱢᱚᱣᱡᱟ ᱨᱮᱭᱟᱜ ᱡᱩᱢᱤ, ᱩᱱ ᱥᱚᱢᱚᱭ ᱫᱚᱠᱚ ᱢᱮᱱᱮᱫ ᱠᱟᱱ ᱛᱟᱦᱮᱱᱟ, ᱞᱟᱦᱟ ᱛᱮᱫᱚ ᱠᱚ ᱢᱮᱱᱮᱫ ᱠᱟᱱ ᱛᱟᱦᱮᱱᱟ ᱡᱮ ᱯᱷᱟᱞᱱᱟ ᱯᱟᱨᱜᱟᱱᱟ ᱡᱩᱢᱤ, ᱯᱷᱟᱞᱱᱟ ᱯᱟᱨᱜᱟᱱᱟᱣᱟᱜ ᱟᱱᱰᱟᱨ ᱨᱮᱭᱟᱜ ᱡᱩᱢᱤ, ᱯᱷᱟᱞᱱᱟ ᱯᱟᱨᱜᱟᱱᱟᱣᱟᱜ ᱟᱱᱰᱟᱨ ᱨᱮᱭᱟᱜ ᱡᱩᱢᱤ, ᱱᱚᱝᱠᱟ ᱠᱚ ᱢᱮᱱᱮᱫ ᱠᱟᱱ ᱛᱟᱦᱮᱱᱟ᱾ ᱛᱚ ᱱᱚᱜᱼᱚᱭ ᱱᱚᱣᱟ ᱞᱩᱥᱮᱱᱴ ᱵᱳᱭ ᱨᱮᱦᱚᱸ ᱢᱮᱱᱟᱜᱼᱟ, ᱡᱟᱦᱟᱸ ᱫᱚ ᱢᱟᱨᱟᱴᱷᱟ, ᱱᱚᱜᱼᱚᱭ ᱯᱮ ᱧᱮᱞ ᱠᱮᱫ ᱢᱟᱨᱟᱴᱷᱟ ᱠᱚᱣᱟᱜ ᱨᱟᱡᱽ ᱥᱟᱢᱨᱟᱡᱽᱡᱚ ᱨᱮ ᱩᱱᱤ ᱥᱤᱵᱟᱡᱤ ᱡᱟᱦᱟᱸ ᱢᱮᱱᱟᱭᱟ, ᱩᱱᱤᱭᱟᱜ ᱥᱟᱥᱚᱱ ᱠᱟᱞ ᱨᱮ, ᱩᱱᱤᱭᱟᱜ ᱥᱟᱥᱚᱱ ᱨᱮᱭᱟᱜ ᱥᱤᱥᱴᱮᱢ, ᱡᱩᱢᱤᱫᱟᱨᱤ ᱪᱮᱛᱟᱱ ᱨᱮ, ᱡᱩᱢᱤ ᱪᱮᱛᱟᱱ ᱨᱮ ᱩᱱᱤᱭᱟᱜ ᱥᱟᱥᱚᱱ ᱨᱮᱭᱟᱜ ᱥᱤᱥᱴᱮᱢ ᱱᱚᱣᱟ ᱢᱮᱱᱟᱜᱼᱟ, ᱚᱞ ᱢᱮᱱᱟᱜᱼᱟ ᱵᱳᱭ ᱨᱮᱦᱚᱸ᱾ ᱛᱚ ᱱᱚᱜᱼᱚᱭ ᱯᱟᱨᱜᱟᱱᱟ ᱥᱤᱥᱴᱮᱢ ᱫᱚ ᱟᱹᱰᱤ ᱥᱮᱫᱟᱭ ᱠᱷᱚᱱ ᱜᱮ ᱢᱮᱱᱟᱜ ᱛᱟᱵᱚᱱᱟ᱾ ᱟᱹᱰᱤ ᱱᱚᱣᱟ ᱡᱟᱦᱟᱸ ᱫᱚ ᱯᱨᱩᱯᱷ, ᱳᱭᱛᱤᱦᱟᱥᱤᱠ ᱨᱮᱭᱟᱜ ᱯᱨᱩᱯᱷ ᱞᱮᱠᱟᱛᱮᱧ ᱧᱟᱢ ᱠᱮᱫ ᱛᱮ ᱟᱯᱮ ᱴᱷᱮᱱ ᱤᱧ ᱥᱚᱫᱚᱨ ᱠᱮᱫᱟ ᱯᱟᱲᱦᱟᱣ ᱯᱟᱲᱦᱟᱣ ᱛᱮ᱾ ᱛᱚ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱯᱮ, ᱡᱚᱛᱚ ᱠᱷᱚᱱ ᱰᱷᱮᱨ ᱥᱮᱭᱟᱨ ᱯᱮ, ᱛᱟᱠᱤ ᱡᱚᱛᱚ ᱦᱚᱲ ᱠᱚ ᱵᱩᱡᱷᱟᱹᱣ ᱫᱟᱲᱮᱭᱟᱜᱼᱟ ᱡᱮ ᱱᱚᱣᱟ ᱤᱛᱤᱦᱟᱥ ᱨᱮᱦᱚᱸ ᱚᱞ ᱢᱮᱱᱟᱜ ᱜᱮᱭᱟ ᱠᱤᱪᱷᱩ ᱠᱤᱪᱷᱩ ᱜᱟᱱ ᱵᱳᱭ ᱨᱮ, ᱡᱚᱛᱚ ᱵᱳᱭ ᱨᱮ ᱵᱟᱹᱱᱩᱜ ᱨᱮᱦᱚᱸ ᱠᱤᱪᱷᱩ ᱠᱤᱪᱷᱩ ᱜᱟᱱ ᱵᱳᱭ ᱨᱮ, ᱢᱚᱡᱽ ᱢᱚᱡᱽ ᱵᱳᱭ ᱨᱮ ᱚᱞ ᱢᱮᱱᱟᱜᱼᱟ, ᱟᱵᱚᱣᱟᱜ ᱯᱟᱨᱜᱟᱱᱟ ᱠᱟᱛᱷᱟ ᱚᱞ ᱢᱮᱱᱟᱜᱼᱟ, ᱯᱟᱨᱜᱟᱱᱟ ᱥᱤᱥᱴᱮᱢ ᱨᱮᱭᱟᱜ ᱠᱟᱛᱷᱟ ᱚᱞ ᱢᱮᱱᱟᱜᱼᱟ᱾ ᱱᱚᱣᱟ ᱠᱟᱛᱷᱟ ᱠᱚ ᱡᱚᱛᱚ ᱦᱚᱲ ᱴᱷᱮᱱ ᱯᱚᱦᱚᱸᱪᱟᱜ ᱫᱚᱨᱠᱟᱨ, ᱚᱱᱟ ᱞᱟᱹᱜᱤᱫ ᱛᱮ ᱰᱷᱮᱨ ᱠᱷᱚᱱ ᱰᱷᱮᱨ ᱥᱮᱭᱟᱨ ᱯᱮ᱾ ᱟᱨ ᱦᱮᱸ, ᱱᱟᱣᱟ ᱜᱮ ᱠᱷᱟᱱ ᱯᱮ ᱥᱟᱱᱛᱟᱲ ᱥᱚᱢᱟᱡᱽ ᱤᱭᱩᱴᱤᱭᱩᱵ ᱪᱮᱱᱮᱞ ᱥᱟᱵᱥᱠᱨᱟᱭᱤᱵ ᱠᱟᱜ ᱯᱮ, ᱤᱱᱟᱹ ᱠᱷᱟᱱ ᱱᱚᱝᱠᱟᱱᱟᱜ ᱵᱷᱤᱰᱤᱭᱳ ᱟᱨᱦᱚᱸ ᱡᱚᱛᱚ ᱠᱷᱚᱱ ᱢᱟᱲᱟᱝ ᱨᱮᱯᱮ ᱧᱟᱢᱟ᱾ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱡᱚᱦᱟᱨ᱾